ᱥᱟᱱᱟᱢ ᱠᱚ ᱡᱚᱦᱟᱨ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱵᱷᱤᱰᱤᱭᱳ ᱨᱮ᱾ ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱥᱟᱱᱛᱷᱟᱞᱤ ᱢᱤᱰᱤᱭᱟ ᱚᱯᱷᱤᱥᱤᱭᱟᱞ ᱨᱮ᱾ ᱛᱮᱦᱮᱧ 30 ᱡᱩᱱ ᱦᱩᱞ ᱢᱟᱦᱟ ᱚᱠᱛᱚ ᱨᱮ ᱥᱤᱫᱷᱩ ᱠᱟᱹᱱᱦᱩ ᱨᱤᱱᱤᱡ ᱣᱟᱱᱥᱟᱡᱽ ᱪᱮᱫ ᱠᱟᱛᱷᱟ ᱠᱚᱭ ᱞᱟᱹᱭ ᱠᱮᱜᱼᱟ, ᱪᱚᱞᱚ ᱠᱷᱟᱱ ᱵᱚᱱ ᱟᱸᱡᱚᱢ ᱥᱟᱰᱮ ᱞᱮᱜᱮ᱾ ᱛᱮᱦᱮᱧ ᱟᱞᱮ ᱥᱟᱱᱛᱷᱟᱞ ᱦᱩᱞ 30 ᱡᱩᱱ 1855 ᱨᱮ ᱥᱤᱫᱩ ᱠᱟᱹᱱᱦᱩ ᱢᱩᱨᱢᱩ, ᱪᱟᱸᱫ ᱵᱷᱟᱭᱨᱚ ᱢᱩᱨᱢᱩ, ᱯᱷᱩᱞᱳ ᱡᱷᱟᱱᱚ ᱢᱩᱨᱢᱩ ᱟᱹᱭᱩᱨ ᱛᱮ ᱵᱤᱨ ᱵᱟᱱᱴᱟᱣᱟᱜ ᱡᱚᱱᱚᱢ ᱫᱷᱟᱹᱨᱛᱤ, ᱡᱚᱱᱚᱢ ᱦᱟᱥᱟ ᱨᱮ ᱵᱷᱩᱜᱽᱱᱟᱰᱤ ᱟᱹᱛᱩ ᱨᱮᱠᱚ ᱡᱟᱨᱣᱟ ᱞᱮᱱ 30 ᱡᱩᱱ 1855᱾ ᱟᱵᱚ ᱥᱟᱞᱟᱜ ᱥᱳᱥᱚᱱ ᱟᱨ ᱚᱛᱛᱟᱪᱟᱨ ᱦᱩᱭᱩᱜ ᱠᱟᱱ ᱠᱷᱟᱹᱛᱤᱨ ᱛᱮ, ᱟᱨ ᱚᱱᱟ ᱛᱮᱦᱮᱧ ᱥᱟᱱᱛᱷᱟᱞ ᱦᱩᱞ 30 ᱡᱩᱱ 1855 ᱢᱤᱫᱴᱮᱱ ᱵᱤᱨ ᱵᱟᱱᱴᱟ ᱥᱤᱫᱩ ᱠᱟᱹᱱᱦᱩᱣᱟᱜ ᱦᱩᱞ ᱢᱟᱦᱟ ᱞᱮ ᱢᱟᱱᱟᱣ ᱞᱮ ᱦᱮᱡ ᱟᱠᱟᱱᱟ᱾ ᱡᱟᱦᱟᱸᱭ ᱵᱤᱨ ᱵᱟᱱᱴᱟ ᱥᱤᱫᱩ ᱢᱩᱨᱢᱩ ᱠᱚ ᱯᱷᱟᱸᱥᱤ ᱞᱮᱫᱮ ᱥᱟᱹᱦᱤᱫ ᱥᱛᱷᱚᱞ ᱯᱟᱸᱪ ᱠᱟᱴᱷᱤᱭᱟ ᱨᱮ, ᱱᱚᱣᱟ ᱵᱷᱩᱜᱽᱱᱟᱰᱤ ᱨᱮᱱ ᱟᱹᱛᱩ ᱨᱮᱱ ᱢᱟᱹᱡᱷᱤ ᱠᱚ ᱟᱨ ᱥᱤᱫᱩ ᱠᱟᱹᱱᱦᱩ ᱨᱮᱱ ᱵᱚᱝᱥᱚᱡᱽ ᱯᱚᱨᱤᱵᱟᱨ ᱨᱮᱱ ᱥᱟᱶ ᱥᱟᱶᱛᱮ ᱫᱤᱥᱚᱢ ᱢᱟᱹᱡᱷᱤ ᱯᱟᱨᱜᱟᱱᱟ ᱞᱚᱵᱤᱨ ᱵᱟᱭᱥᱤ ᱨᱮᱱ ᱢᱮᱢᱵᱟᱨᱥ ᱠᱚ ᱱᱚᱰᱮ ᱡᱚᱛᱚ ᱦᱚᱲ ᱦᱮᱡ ᱠᱟᱛᱮ ᱞᱮ ᱥᱤᱫᱩ ᱠᱟᱹᱱᱦᱩ ᱴᱷᱮᱱ ᱞᱮ ᱟᱨᱡᱤ ᱠᱮᱫᱟ, ᱯᱨᱟᱨᱛᱷᱱᱟ ᱠᱮᱫᱟ ᱞᱮ ᱟᱨ ᱛᱮᱦᱮᱧ ᱦᱩᱞ ᱢᱟᱱᱟᱣ ᱞᱮ ᱢᱟᱱᱟᱣ ᱠᱮᱫᱟ ᱟᱨ ᱯᱩᱡᱟᱹ ᱯᱟᱴ ᱠᱮᱫᱟ ᱞᱮ᱾ ᱚᱱᱟ ᱥᱟᱶ ᱥᱟᱶᱛᱮ ᱛᱮᱦᱮᱧ ᱟᱹᱰᱤ ᱫᱩᱠ ᱨᱮᱭᱟᱜ ᱠᱟᱛᱷᱟ ᱢᱮᱱᱫᱟᱹᱧ, ᱥᱮᱫᱟᱭ ᱵᱚᱱ ᱫᱤᱥᱟᱹᱭ, 30 ᱡᱩᱱ 1855 ᱨᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱢᱩᱨᱢᱩ ᱛᱮ ᱩᱱᱠᱩ ᱟᱹᱭᱩᱨ ᱛᱮ ᱢᱤᱫᱴᱮᱱ ᱟᱵᱚᱣᱟᱜ ᱫᱷᱟᱹᱨᱛᱤ ᱦᱟᱥᱟ ᱵᱟᱧᱪᱟᱣ ᱞᱮᱱ, ᱟᱵᱚᱣᱟᱜ ᱥᱚᱢᱟᱡᱽ ᱵᱟᱧᱪᱟᱣ ᱞᱮᱱ᱾ ᱟᱨ ᱯᱟᱨᱚᱢᱮᱱ 2020 ᱨᱮ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱨᱮᱱ ᱵᱚᱝᱥᱚᱡᱽ ᱨᱟᱢᱮᱥᱣᱚᱨ ᱢᱩᱨᱢᱩ 12 ᱡᱩᱱ ᱨᱮᱠᱚ ᱜᱚᱡ ᱞᱮᱫᱮᱭᱟ᱾ ᱟᱨ ᱚᱱᱟ ᱜᱚᱡ ᱨᱮ ᱫᱤᱥᱚᱢ ᱦᱚᱲ ᱠᱚ ᱢᱮᱱ ᱞᱮᱫᱟ ᱥᱤᱵᱤᱟᱭ ᱡᱟᱸᱪ ᱦᱩᱭᱩᱜ ᱢᱟ, ᱞᱮᱠᱤᱱ ᱥᱤᱵᱤᱟᱭ ᱡᱟᱸᱪ ᱚᱱᱩᱥᱚᱝᱥᱟ ᱠᱟᱛᱮ ᱦᱚᱸ ᱢᱤᱫ ᱵᱚᱪᱷᱚᱨ ᱦᱩᱭᱱᱟ, ᱩᱱᱤ ᱨᱟᱢᱮᱥᱣᱚᱨ ᱢᱩᱨᱢᱩᱣᱟᱜ ᱥᱤᱵᱤᱟᱭ ᱡᱟᱸᱪ ᱵᱟᱝ ᱦᱩᱭ ᱞᱮᱱᱟ᱾ ᱛᱤᱦᱤᱧ ᱟᱹᱰᱤ ᱫᱩᱠ ᱥᱟᱞᱟᱜ ᱤᱧ ᱢᱮᱱᱫᱟ, ᱥᱮᱫᱟᱭ ᱟᱞᱮᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱢᱩᱨᱢᱩᱣᱟᱜ ᱟᱹᱭᱩᱨ ᱛᱮ ᱱᱚᱣᱟ ᱫᱷᱟᱹᱨᱛᱤ ᱞᱟᱹᱜᱤᱫ, ᱱᱚᱣᱟ ᱦᱟᱥᱟ ᱞᱟᱹᱜᱤᱫ, ᱱᱚᱣᱟ ᱥᱚᱢᱟᱡᱽ ᱞᱟᱹᱜᱤᱫ ᱠᱚ ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫ᱾ ᱟᱨ ᱚᱱᱟ ᱛᱤᱦᱤᱧ ᱚᱱᱟ ᱵᱚᱝᱥᱚᱡᱽ ᱯᱚᱨᱤᱵᱟᱨ ᱨᱮ ᱦᱟᱛᱭᱟ ᱦᱩᱭᱩᱜ ᱠᱟᱱᱟ, ᱥᱤᱵᱤᱟᱭ ᱡᱟᱸᱪ ᱚᱱᱩᱥᱚᱝᱥᱟ ᱠᱟᱛᱮ ᱱᱤᱛ ᱫᱷᱟᱹᱨᱤᱡ ᱵᱟᱝ ᱦᱩᱭ ᱠᱟᱱᱟ᱾ ᱡᱩᱦᱩ ᱠᱷᱩᱫ ᱦᱩᱫᱤᱥ ᱫᱟᱲᱮᱭᱟᱜ ᱵᱚᱱ ᱫᱤᱥᱚᱢ ᱵᱚᱭᱦᱟ, ᱟᱞᱮ ᱵᱤᱨ ᱵᱟᱱᱴᱟ ᱵᱚᱝᱥᱚᱡᱽ ᱯᱚᱨᱤᱵᱟᱨ ᱥᱟᱞᱟᱜ ᱜᱮ ᱱᱚᱝᱠᱟᱱᱟᱜ ᱜᱷᱟᱴᱱᱟ ᱜᱷᱟᱴᱟ ᱦᱩᱭᱩᱜ ᱠᱟᱱᱟ ᱟᱨ ᱱᱮᱭᱟᱭ ᱵᱟᱞᱮ ᱧᱟᱢ ᱮᱫᱟ᱾ ᱟᱵᱚ ᱵᱚᱱ ᱵᱩᱡᱷᱟᱹᱣ ᱫᱟᱲᱮᱭᱟᱜ ᱜᱮᱭᱟ ᱟᱹᱛᱩ ᱫᱤᱥᱚᱢ ᱨᱮᱱ ᱪᱮᱫ ᱦᱟᱞ ᱦᱩᱭᱩᱜᱼᱟ᱾ ᱟᱫᱚ ᱱᱚᱣᱟ ᱠᱚ ᱨᱚᱲ ᱠᱟᱛᱮ ᱜᱮ ᱢᱩᱪᱟᱹᱫ ᱠᱟᱱ ᱛᱟᱵᱚᱱᱟ᱾ ᱢᱟ ᱵᱚᱱ ᱫᱤᱥᱟᱹᱭ ᱟᱨ ᱩᱭᱦᱟᱹᱨ ᱦᱩᱞ ᱢᱟᱦᱟ ᱫᱚ᱾ ᱡᱚᱦᱟᱨ᱾